ᱱᱚᱛᱮ ᱨᱮ ᱠᱟᱹᱴᱤᱡ᱾ ᱥᱟᱢᱱᱮ, ᱱᱚᱛᱮ᱾ ᱥᱟᱢᱱᱮ, ᱥᱟᱢᱱᱮ᱾ ᱩᱱᱤ ᱯᱷᱳᱱ ᱮᱢᱟᱭ ᱢᱮᱥᱮ, ᱪᱷᱚᱵᱤ ᱥᱮ ᱪᱮᱫ ᱛᱩᱞᱟᱹᱣ ᱞᱟᱹᱜᱤᱫ ᱯᱷᱳᱱ ᱮᱢᱟᱭ ᱢᱮ᱾ ᱢᱟᱨᱟᱝ ᱟᱜ ᱫᱚ᱾ ᱪᱤᱠᱟᱹ ᱜᱮᱭᱟ ᱯᱮ? ᱚᱱᱛᱮ ᱫᱚ ᱵᱟᱝ ᱧᱩᱛᱩᱢ᱾ ᱚᱠᱚᱭ ᱠᱚ? ᱛᱟᱭᱚᱢ ᱥᱮᱫ ᱠᱨᱚᱥ᱾ ᱪᱟᱨᱡᱽ ᱪᱟᱵᱟᱭᱮᱱᱟ? ᱦᱮᱸ? ᱞᱟᱜᱟᱣ᱾ ᱪᱮᱫ ᱵᱟᱛᱪᱤᱛ ᱦᱩᱭᱱᱟ? ᱠᱟᱨᱰ ᱥᱮᱫ ᱛᱮ ᱦᱩᱭᱩᱜᱼᱟ, ᱥᱩᱭᱤᱪ ᱚᱯᱷ ᱞᱮᱠᱷᱟᱱ᱾ ᱵᱟᱝ, ᱚᱱᱟ ᱯᱷᱳᱱ, ᱚᱱᱟ ᱤᱭᱟᱹ ᱨᱮᱭᱟᱜ ᱚᱸᱰᱮ ᱡᱟᱦᱟᱸᱭ ᱢᱮᱱᱟᱜ ᱠᱤᱱ᱾ ᱵᱟᱝ, ᱚᱱᱟ ᱦᱟᱸᱜ ᱵᱮᱵᱚᱥᱛᱷᱟ ᱦᱩᱭᱩᱜᱼᱟ ᱢᱤᱫᱴᱮᱱ᱾ Guest house. Side ᱨᱮ ᱟᱨᱚ ᱥᱩᱥᱩᱱᱤᱭᱟᱹ ᱨᱮ ᱢᱮᱱᱟᱜᱼᱟ᱾ ᱟᱪᱪᱷᱟ᱾ ᱚᱱᱟ ᱵᱮᱵᱚᱥᱛᱷᱟ ᱦᱩᱭᱩᱜᱼᱟ᱾ ᱮᱴᱟᱜ ᱚᱸᱰᱮ ᱫᱚ ᱮᱵᱮᱞᱮᱵᱮᱞ ᱵᱟᱹᱱᱩᱜᱼᱟ ᱟᱨᱚ᱾ ᱚᱸᱰᱮ ᱫᱚ ᱵᱟᱹᱱᱩᱜ ᱟᱠᱟᱫᱟ? ᱦᱮᱸ, ᱦᱮᱸ, ᱚᱸᱰᱮ ᱫᱚ ᱵᱩᱠᱤᱝ ᱜᱮᱭᱟ᱾ ᱟᱫᱚ ᱮᱴᱟᱜ ᱨᱮ ᱵᱟᱹᱱᱩᱜ ᱟᱠᱟᱫᱟ? ᱟᱹᱞᱤᱧ ᱢᱟ ᱢᱤᱫ ᱫᱷᱟᱣ ᱞᱤᱧ ᱧᱩ ᱠᱮᱫ᱾ ᱢᱟᱨᱟᱝ ᱛᱟᱠᱚ ᱫᱚ ᱵᱟᱝᱟ, ᱢᱟᱨᱟᱝ ᱛᱟᱠᱚ ᱫᱚ ᱟᱞᱚᱯᱮ ᱮᱢᱟ ᱠᱚᱣᱟ᱾ ᱟᱞᱮ ᱢᱟᱞᱮ ᱦᱤᱡᱩᱜ ᱞᱮ ᱞᱟᱹᱭᱟ ᱨᱮᱦᱚᱸ ᱦᱮᱡ ᱜᱮ ᱵᱟᱭ ᱫᱟᱲᱮᱭᱟᱜᱼᱟ᱾ ᱟᱹᱞᱤᱧ ᱵᱟᱵᱟ ᱛᱟᱹᱞᱤᱧ ᱢᱟ ᱟᱹᱞᱤᱧ ᱱᱚᱛᱮ ᱨᱮᱜᱮ ᱢᱮᱱᱟᱜ ᱞᱤᱧᱟ, ᱟᱹᱞᱤᱧ ᱫᱚ ᱵᱟᱞᱟᱝ ᱪᱟᱞᱟᱜᱼᱟ᱾ ᱨᱚᱲ ᱢᱮᱫ ᱠᱷᱳᱞ ᱠᱟᱱᱟ, ᱦᱟᱱᱮ ᱜᱩᱯᱤ ᱜᱚᱢᱠᱮ ᱪᱟᱞᱟᱣᱮᱱ ᱛᱮ ᱚᱱᱟ ᱥᱩᱫᱷᱩ ᱦᱟᱱᱮ ᱦᱟᱱᱟ ᱥᱚᱲᱚᱠ ᱠᱚᱨᱮ ᱥᱩᱫᱷᱩ ᱯᱩᱨᱟᱹ ᱠᱚᱨᱮ ᱪᱟᱞᱟᱜᱼᱟ᱾ ᱟᱨ ᱠᱟᱹᱢᱤᱴᱟᱜ ᱫᱚ ᱵᱟᱝ ᱠᱟᱱᱟ, ᱟᱢ ᱫᱚ ᱵᱩᱜᱤ ᱵᱟᱹᱲᱤᱡ ᱟᱢ ᱫᱚ ᱩᱪᱷᱟᱹᱱ ᱢᱮ᱾ ᱟᱞᱚᱢ ᱥᱩᱵᱩᱫ ᱢᱟᱥᱟ᱾ ᱱᱚᱰᱮ ᱫᱚ ᱦᱟᱸᱜ ᱟᱵᱚ ᱦᱟᱹᱛᱤ ᱡᱟᱦᱟᱸ ᱵᱚᱱ ᱧᱮᱞᱮᱫ ᱠᱚᱣᱟ, ᱦᱮᱸ ᱥᱮ? ᱵᱟᱵᱚ ᱞᱟᱹᱭᱟ ᱚᱲᱟᱜ ᱵᱚᱸᱜᱟ ᱵᱩᱨᱩ ᱫᱚ ᱦᱟᱹᱛᱤ ᱥᱟᱫᱚᱢ ᱫᱚ ᱧᱟᱢ ᱵᱟᱲᱟ ᱠᱚᱜᱮᱭᱟ᱾ ᱦᱳᱭ, ᱦᱳᱭ᱾ ᱦᱳᱭ, ᱩᱱᱤ ᱫᱚ ᱦᱟᱸᱜ ᱠᱚᱨᱚᱢ ᱜᱚᱸᱥᱟᱭ᱾ ᱟᱪᱪᱷᱟ᱾ ᱦᱟᱹᱛᱤ ᱫᱚ ᱦᱟᱸᱜ ᱯᱨᱚᱛᱷᱚᱢ ᱫᱚ ᱦᱟᱸᱜ ᱠᱚᱨᱚᱢ ᱜᱚᱸᱥᱟᱭ ᱦᱟᱸᱜ᱾ ᱠᱚᱨᱚᱢ ᱜᱚᱸᱥᱟᱭ᱾ ᱟᱪᱪᱷᱟ, ᱟᱪᱪᱷᱟ, ᱟᱪᱪᱷᱟ᱾ ᱛᱟᱨᱯᱚᱨᱮ ᱱᱚᱣᱟ ᱨᱮᱱᱟᱜ ᱡᱟᱦᱟᱸ ᱢᱮᱱᱟᱜᱼᱟ, ᱫᱷᱚᱨᱚᱢ ᱜᱚᱸᱥᱟᱭ᱾ ᱟᱪᱪᱷᱟ᱾ ᱩᱱᱤᱭᱤᱡ ᱵᱟᱦᱚᱱ ᱫᱚ ᱛᱟᱵᱚᱱ ᱦᱟᱸᱜ ᱡᱟᱦᱟᱸ ᱥᱟᱫᱚᱢ, ᱯᱩᱸᱰ ᱥᱟᱫᱚᱢ᱾ ᱦᱮᱸ, ᱦᱮᱸ᱾ ᱦᱮᱸ᱾ ᱟᱨ ᱡᱟᱦᱟᱸ ᱠᱩᱧ ᱡᱟᱴᱟ ᱠᱩᱞ, ᱩᱱᱤ ᱫᱚ ᱦᱟᱸᱜ ᱞᱤᱴᱟᱹ ᱜᱚᱸᱥᱟᱭ᱾ ᱚᱱᱟ ᱛᱟᱞᱟ ᱨᱮᱜᱮ ᱦᱟᱸᱜ ᱡᱮ ᱵᱤᱫᱩ ᱪᱟᱸᱫᱟᱱ ᱧᱩᱛᱩᱢ ᱛᱮ ᱫᱷᱤᱨᱤ ᱫᱚ ᱵᱤᱫ ᱢᱮᱱᱟᱜᱼᱟ᱾ UI ᱯᱷᱩᱞ ᱥᱴᱚᱯ᱾ ᱱᱚᱣᱟ ᱫᱷᱟᱨᱮ ᱟᱨᱚ ᱵᱟᱨᱭᱟ ᱫᱷᱤᱨᱤ ᱢᱮᱱᱟᱜᱼᱟ, ᱡᱟᱦᱟᱸ ᱱᱚᱭᱚᱱ ᱠᱟᱡᱚᱞ᱾ ᱦᱳᱭ, ᱵᱟᱹᱨᱤ ᱱᱟᱥᱟᱣ ᱵᱚᱸᱜᱟ᱾ ᱵᱤᱫᱩ ᱪᱟᱸᱫᱟᱱ ᱫᱚ ᱚᱱᱚᱞ ᱵᱚᱸᱜᱟ, ᱟᱹᱠᱤᱞ ᱫᱤᱥᱟᱹ ᱵᱩᱫᱽᱫᱷᱤ ᱜᱮᱭᱟᱱ ᱮᱢᱚᱜ ᱥᱮ ᱮᱱᱮᱡ ᱥᱮᱨᱮᱧ ᱵᱚᱸᱜᱟ ᱵᱩᱨᱩ ᱠᱟᱱᱟ ᱠᱤᱱ᱾ ᱦᱮᱸ᱾ ᱚᱱᱟ ᱩᱱᱠᱤᱱ ᱦᱳᱭ, ᱦᱳᱭ᱾ ᱚᱱᱚᱞ ᱵᱚᱸᱜᱟ᱾ ᱱᱚᱭᱚᱱ ᱠᱟᱡᱚᱞᱟᱜ ᱦᱚᱸ ᱱᱟᱦᱟᱜ ᱢᱟᱱᱮ ᱤᱭᱟᱹ ᱛᱟᱹᱠᱤᱱ ᱫᱚ ᱚᱱᱠᱟᱱ ᱜᱮᱭᱟ ᱥᱮ? ᱵᱟᱝ, ᱚᱱᱟ ᱫᱚ ᱥᱟᱭᱤᱰ ᱨᱮ ᱚᱱᱟ ᱵᱟᱨᱭᱟ ᱫᱷᱤᱨᱤ ᱢᱮᱱᱟᱜ ᱫᱚ᱾ ᱟᱪᱪᱷᱟ, ᱚᱱᱠᱟ, ᱟᱪᱪᱷᱟ, ᱚᱱᱟ ᱫᱚ ᱵᱟᱝ᱾ ᱦᱮᱸ, ᱦᱮᱸ᱾ ᱠᱷᱟᱹᱞᱤ ᱥᱟᱭᱤᱰ ᱨᱮ ᱵᱟᱨᱭᱟ ᱫᱷᱤᱨᱤ ᱵᱟᱹᱱᱩᱜᱼᱟ? ᱦᱳᱭ᱾ ᱱᱚᱭᱚᱱ ᱠᱟᱡᱚᱞ ᱧᱩᱛᱩᱢ ᱛᱟᱹᱠᱤᱱ᱾ ᱩᱱᱠᱤᱱ ᱫᱚ ᱱᱟᱦᱟᱜ ᱚᱠᱚᱭ ᱛᱟᱹᱠᱤᱱ ᱩᱱᱠᱤᱱ ᱫᱚ? ᱱᱚᱭᱚᱱ ᱠᱟᱡᱚᱞ᱾ ᱩᱱᱠᱤᱱ ᱫᱚ ᱵᱚᱞᱮ ᱵᱟᱹᱨᱤ ᱱᱟᱥᱟᱣ ᱵᱚᱸᱜᱟ ᱠᱟᱱᱟ ᱠᱤᱱ᱾ ᱵᱟᱹᱲᱤᱡ ᱵᱚᱸᱜᱟ ᱵᱟᱹᱨᱤ ᱠᱤᱱ ᱱᱟᱥᱟᱣ ᱠᱚᱣᱟ᱾ ᱦᱮᱸ, ᱦᱮᱸ᱾ ᱛᱚ ᱱᱩᱠᱤᱱ ᱫᱚ ᱚᱱᱠᱟ, ᱛᱟᱨᱯᱚᱨᱮ ᱟᱵᱚ ᱥᱟᱱᱛᱟᱲ ᱞᱮᱠᱟ ᱵᱚᱱ ᱜᱚᱰ ᱫᱟᱲᱮᱭᱟᱜᱼᱟ ᱱᱚᱝᱠᱟ ᱦᱚᱸ᱾ ᱚᱠᱟ ᱞᱮᱠᱟ? ᱵᱟᱝ, ᱟᱵᱚ ᱥᱟᱱᱛᱟᱲ ᱟᱵᱚ ᱞᱮᱠᱟ ᱜᱮ᱾ ᱦᱟᱱᱟ ᱯᱟᱦᱴᱟ ᱨᱮ ᱢᱤᱫᱴᱟᱝ ᱢᱮᱱᱟᱜ ᱛᱟᱵᱚᱱᱟ᱾ ᱜᱚᱢᱠᱮ, ᱱᱩᱠᱩ ᱠᱟᱹᱴᱤᱡ ᱞᱟᱹᱭ ᱧᱚᱜ ᱟᱞᱮ ᱵᱤᱱ᱾ ᱟᱪᱪᱷᱟ, ᱱᱚᱰᱮ ᱫᱚ, ᱟᱨ ᱱᱚᱰᱮ ᱫᱚ ᱦᱟᱸᱜ ᱡᱟᱦᱟᱸ ᱯᱩᱭᱞᱩ ᱫᱷᱤᱨᱤ ᱢᱮᱱᱟᱜᱼᱟ, ᱦᱮᱸ᱾ ᱢᱟᱨᱟᱝ ᱵᱩᱨᱩ ᱧᱩᱛᱩᱢ ᱛᱮ᱾ ᱟᱪᱪᱷᱟ, ᱟᱪᱪᱷᱟ, ᱟᱪᱪᱷᱟ᱾ ᱟᱨ ᱢᱟᱨᱟᱝ ᱵᱩᱨᱩ, ᱠᱟᱹᱴᱤᱡ ᱡᱳᱨ ᱧᱚᱜ ᱞᱟᱹᱭ ᱢᱮ᱾ ᱟᱨ ᱢᱟᱨᱟᱝ ᱵᱩᱨᱩ ᱡᱟᱦᱟᱸ ᱵᱟᱦᱚᱱ ᱠᱟᱱᱟᱭ ᱛᱟᱵᱚᱱ, ᱩᱱᱤ ᱜᱮ ᱦᱟᱸᱜ ᱛᱟᱹᱨᱩᱵ ᱫᱚ᱾ ᱦᱳᱭ᱾ ᱦᱮᱸ? ᱟᱨ ᱡᱟᱦᱮᱨ ᱟᱭᱳ ᱡᱟᱦᱟᱸᱭ ᱵᱟᱦᱚᱱ ᱠᱩᱞ᱾ ᱦᱳᱭ᱾ ᱦᱮᱸ? ᱡᱟᱦᱟᱸ ᱛᱟᱨᱯᱚᱨ ᱫᱷᱤᱨᱤ ᱢᱮᱱᱟᱜᱼᱟ, ᱡᱟᱦᱮᱨ ᱟᱭᱳ ᱧᱩᱛᱩᱢ ᱛᱮ᱾ ᱟᱪᱪᱷᱟ, ᱟᱪᱪᱷᱟ᱾ ᱡᱟᱦᱟᱸ ᱠᱩᱞ ᱠᱟᱱᱟᱭ᱾ ᱟᱨ ᱮᱵᱚᱝ ᱡᱟᱦᱮᱨ ᱟᱭᱳ ᱧᱩᱛᱩᱢ ᱛᱮ ᱚᱱᱟ ᱥᱟᱹᱜᱩᱱ ᱴᱷᱤᱞᱤ ᱦᱚᱸ ᱥᱩᱯᱟᱹᱨᱤ ᱫᱚᱦᱚ ᱢᱮᱱᱟᱜᱼᱟ ᱚᱸᱰᱮ᱾ ᱦᱳᱭ᱾ ᱟᱨ ᱱᱚᱣᱟ ᱫᱚ ᱱᱟᱜ ᱡᱟᱦᱟᱸ ᱫᱷᱤᱨᱤ ᱚᱱᱟ ᱫᱚ ᱢᱚᱬᱮ ᱠᱚ ᱛᱩᱨᱩᱭ ᱠᱚ ᱧᱩᱛᱩᱢ ᱛᱮ᱾ ᱦᱳᱭ, ᱦᱳᱭ, ᱦᱳᱭ᱾ ᱦᱮᱸ, ᱢᱚᱬᱮ ᱠᱚ ᱛᱩᱨᱩᱭ ᱠᱚ ᱧᱩᱛᱩᱢ ᱛᱮ᱾ ᱟᱨ ᱢᱚᱬᱮ ᱠᱚ ᱛᱩᱨᱩᱭ ᱠᱚ ᱡᱟᱦᱟᱸᱭ ᱵᱟᱦᱚᱱ, ᱩᱱᱤ ᱫᱚ ᱦᱟᱸᱜ ᱥᱟᱹᱞ ᱥᱟᱨᱟᱢ᱾ ᱡᱟᱦᱟᱸ ᱥᱟᱠᱣᱟ ᱵᱟᱵᱚᱱ ᱚᱨᱚᱝ ᱜᱮᱭᱟ? ᱦᱮᱸ, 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 ᱦᱮᱸ᱾ ᱵᱚᱸᱜᱟ ᱥᱟᱠᱣᱟ ᱡᱟᱦᱟᱸ᱾ ᱦᱳᱭ, ᱚᱱᱟ ᱥᱟᱠᱣᱟ ᱥᱟᱨᱟᱢ, ᱥᱟᱨᱟᱢ᱾ ᱛᱮᱜᱮ ᱛᱚ ᱦᱚᱲ ᱢᱟ᱾ ᱥᱟᱹᱞ᱾ ᱦᱮᱸ, ᱥᱟᱹᱞ ᱥᱟᱨᱟᱢ᱾ ᱥᱟᱹᱞ ᱥᱟᱨᱟᱢ, ᱦᱮᱸ᱾ ᱥᱟᱹᱞ ᱥᱟᱨᱟᱢ᱾ ᱦᱮᱸ᱾ ᱢᱚᱬᱮ ᱠᱚᱭᱤᱡ ᱵᱟᱦᱚᱱ ᱠᱟᱱᱟᱭ᱾ ᱮᱵᱚᱝ ᱱᱚᱣᱟ ᱫᱚ ᱥᱟᱯᱟᱵ ᱠᱚᱵᱚᱱ ᱧᱮᱞᱮᱜᱼᱟ᱾ ᱦᱳᱭ᱾ ᱡᱚᱛᱚ ᱜᱮᱵᱚᱱ ᱵᱟᱲᱟᱭᱟ ᱦᱟᱸᱜ᱾ ᱦᱳᱭ᱾ ᱢᱟᱱᱮ ᱟᱠᱚᱣᱟᱜ ᱤᱭᱟᱹ ᱠᱟᱱᱟ, ᱥᱟᱯᱟᱵ ᱫᱚ ᱡᱚᱛᱚ᱾ ᱦᱮᱸ, ᱡᱚᱱᱚᱜ ᱟᱨ ᱫᱟᱹᱲᱩᱣᱟᱹ᱾ ᱫᱟᱹᱲᱩᱣᱟᱹ ᱫᱚ ᱦᱟᱸᱜ ᱡᱟᱦᱮᱨ ᱟᱭᱳᱣᱟᱜ᱾ ᱡᱟᱦᱮᱨ ᱟᱭᱳ᱾ ᱦᱮᱸ᱾ ᱟᱨ ᱡᱚᱱᱚᱜ, ᱥᱤᱨᱟᱹᱢ ᱡᱚᱱᱚᱜ᱾ ᱦᱳᱭ᱾ ᱛᱟᱨᱯᱚᱨ ᱢᱚᱬᱮ ᱠᱚ ᱛᱩᱨᱩᱭ ᱠᱚᱣᱟᱜ ᱥᱟᱯᱟᱵ ᱫᱚ ᱟᱜᱼᱥᱟᱨ᱾ ᱟᱜᱼᱥᱟᱨ, ᱦᱮᱸ᱾ ᱥᱮ ᱱᱚᱜᱼᱚᱭ ᱠᱟᱹᱯᱤ ᱵᱚᱱ ᱧᱮᱞᱮᱜᱼᱟ ᱦᱟᱸᱜ᱾ ᱦᱳᱭ᱾ ᱟᱫᱚ ᱢᱟᱨᱟᱝ ᱵᱩᱨᱩ ᱜᱚᱸᱥᱟᱭ ᱥᱟᱯᱟᱵ᱾ ᱚᱱᱟ ᱜᱷᱟᱱᱴᱤ ᱫᱚ ᱤᱭᱟᱹ ᱦᱟᱸᱜ ᱠᱟᱱᱟ ᱥᱮ? ᱦᱮᱸ, ᱚᱱᱟ ᱜᱷᱟᱱᱴᱤ᱾ ᱚᱱᱟ ᱥᱟᱯᱟᱵ ᱨᱮ ᱛᱚᱞ ᱛᱟᱦᱮᱱᱟ ᱚᱱᱟ ᱫᱚ᱾ ᱥᱟᱯᱟᱵ ᱨᱮ᱾ ᱚᱱᱟ ᱫᱚ ᱟᱫᱚ ᱚᱱᱟ, ᱦᱮᱸ, ᱢᱟᱨᱟᱝ ᱵᱩᱨᱩ ᱥᱟᱯᱟᱵ᱾ ᱢᱟᱨᱟᱝ ᱵᱩᱨᱩ᱾ ᱦᱮᱸ, ᱢᱟᱨᱟᱝ ᱵᱩᱨᱩ ᱟᱨᱮ ᱜᱷᱟᱱᱴᱤ ᱡᱟᱦᱟᱸ ᱠᱟᱱᱟ᱾ ᱟᱨᱮ ᱜᱷᱟᱱᱴᱤ ᱵᱟᱠᱚ ᱞᱟᱹᱭᱟ? ᱟᱨᱮ ᱜᱷᱟᱱᱴᱤ᱾ ᱦᱮᱸ᱾ ᱦᱮᱸ᱾ ᱡᱟᱦᱟᱸᱭᱟᱜ ᱥᱟᱰᱮ ᱟᱸᱡᱚᱢ ᱛᱮ, ᱢᱟᱱᱮ, ᱵᱟᱹᱲᱤᱡ ᱵᱟᱹᱭᱨᱤ ᱠᱚᱫᱚ ᱵᱟᱠᱚ ᱛᱟᱦᱮᱸ ᱫᱟᱲᱮᱭᱟᱜᱼᱟ᱾ ᱡᱚᱠᱷᱚᱱ ᱚᱱᱟ ᱠᱟᱹᱯᱤ ᱥᱟᱵᱟ, ᱦᱮᱸ, ᱦᱮᱸ᱾ ᱱᱚᱰᱮ ᱫᱚ ᱡᱷᱚᱛᱚ ᱠᱚ ᱟᱬᱜᱚ ᱫᱟᱲᱮᱭᱟᱜᱼᱟ᱾ ᱱᱚᱰᱮ ᱥᱮᱫᱟᱭ ᱞᱮᱠᱟ ᱥᱚᱛ ᱢᱮᱱᱟᱜᱼᱟ, ᱚᱱᱟ ᱯᱟᱹᱣᱨᱟᱹ ᱦᱟᱺᱰᱤ ᱧᱩ ᱠᱟᱛᱮ ᱵᱚᱞᱚ ᱵᱟᱝ ᱜᱟᱱᱚᱜᱼᱟ ᱱᱚᱰᱮ ᱫᱚ᱾ ᱦᱮᱸ ᱥᱮ? ᱟᱹᱰᱤ ᱜᱟᱱ ᱥᱚᱛ, ᱮᱵᱚᱝ ᱟᱯᱮ ᱚᱠᱟ ᱞᱮᱠᱟ ᱦᱚᱨᱚᱜ ᱵᱟᱸᱫᱮ, ᱯᱩᱸᱰ ᱦᱚᱨᱚᱜ ᱵᱟᱸᱫᱮ ᱛᱮᱯᱮ ᱦᱮᱡ ᱟᱠᱟᱱᱟ, ᱚᱱᱠᱟ ᱚᱱᱟ ᱯᱩᱸᱰ ᱦᱚᱨᱚᱜ ᱵᱟᱸᱫᱮ ᱟᱛᱮ ᱜᱮ ᱱᱚᱰᱮ ᱫᱚ᱾ ᱚᱱᱟᱜᱮ, ᱚᱱᱟ ᱢᱟ ᱱᱚᱰᱮ ᱚᱞ ᱟᱠᱟᱱ ᱜᱮᱭᱟ, ᱟᱫᱚ ᱚᱱᱟᱛᱮ ᱵᱟᱞᱮ ᱵᱚᱞᱚᱱ ᱠᱟᱱ ᱛᱟᱦᱮᱸᱫ᱾ ᱯᱩᱭᱞᱩ ᱯᱮ ᱦᱮᱡ ᱟᱠᱟᱱ ᱛᱟᱵᱚᱱᱟ᱾ ᱯᱟᱹᱨᱣᱟᱹ ᱦᱟᱺᱰᱤ ᱠᱚᱫᱚ ᱦᱟᱸᱜ ᱵᱟᱞᱮ ᱧᱩ ᱟᱠᱟᱫ᱾ ᱵᱟᱰᱟᱭ ᱢᱮᱱᱟᱜ ᱚᱱᱟ ᱢᱟ ᱵᱟᱰᱟᱭ ᱢᱮᱱᱟᱜ ᱜᱮᱭᱟ, ᱵᱷᱟᱜᱮ ᱴᱷᱤᱠ᱾ ᱦᱳᱭ᱾ ᱚᱱᱠᱟ ᱠᱟᱛᱮ ᱵᱚᱞᱚ ᱦᱚᱸ ᱵᱟᱞᱮ ᱵᱚᱞᱚᱱᱟ ᱦᱩᱱᱟᱹᱝ᱾ ᱤᱱᱟᱹᱜ ᱫᱚᱵᱚ ᱵᱟᱰᱟᱭ ᱜᱮᱭᱟ, ᱠᱷᱮᱨᱣᱟᱲ ᱦᱚᱯᱚᱱ ᱠᱟᱱᱟ ᱵᱚᱱ, ᱦᱮᱸ ᱥᱮ? ᱟᱵᱚᱨᱮᱱ ᱵᱚᱸᱜᱟ ᱠᱟᱱᱟ ᱠᱚ ᱱᱩᱠᱩ ᱦᱚᱸ᱾ ᱦᱮᱸ, ᱢᱮᱛᱟᱭ ᱢᱮ, ᱮᱢᱟᱢ ᱠᱮᱞᱟᱭ ᱢᱮ᱾ ᱟᱫᱚ ᱦᱚᱸᱜᱼᱚ ᱱᱚᱝᱠᱟ, ᱟᱫᱚ ᱢᱟᱱᱮ ᱟᱵᱚ ᱢᱟ ᱠᱟᱹᱢᱤ ᱵᱮᱥᱛᱚ ᱦᱚᱲ, ᱟᱵᱚᱣᱟᱜ ᱱᱚᱝᱠᱟ ᱵᱟᱝᱠᱷᱟᱱ ᱢᱟ ᱦᱟᱸᱜ ᱟᱯᱮ ᱢᱟ ᱚᱱᱠᱟ ᱥᱚᱢᱚᱭ ᱢᱟ ᱢᱤᱫ ᱥᱟᱶᱛᱮ ᱢᱟ ᱵᱟᱯᱮ ᱧᱟᱢᱚᱜ ᱠᱟᱱᱟ ᱥᱮ᱾ ᱵᱟᱝ, ᱵᱟᱝ, ᱵᱟᱝ᱾ ᱚᱱᱟ ᱠᱷᱟᱹᱛᱤᱨ ᱜᱮᱛᱚ᱾ ᱟᱫᱚ ᱛᱮᱦᱮᱧ ᱡᱟᱛᱨᱟ ᱢᱟᱞᱮ ᱦᱮᱡ ᱮᱱ ᱜᱮᱭᱟ, ᱚᱱᱟ ᱥᱟᱶᱛᱮ ᱱᱚᱣᱟ ᱠᱚᱞᱮ ᱧᱮᱞ ᱛᱚᱨᱟ ᱠᱮᱜᱼᱟ, ᱵᱟᱰᱟᱭ ᱛᱚᱨᱟ ᱠᱮᱜᱼᱟ᱾ ᱟᱹᱰᱤ ᱜᱟᱱ ᱡᱤᱱᱤᱥ ᱟᱹᱰᱤ ᱠᱩᱥᱤ ᱞᱮ ᱵᱩᱡᱷᱟᱹᱣ ᱠᱮᱫᱟ᱾ ᱦᱮᱸ ᱥᱮ? ᱦᱚᱞᱟᱱᱚᱜ ᱡᱟᱦᱟᱸ ᱵᱚᱸᱜᱟ ᱵᱩᱨᱩ ᱠᱚ ᱦᱩᱭ ᱞᱮᱱᱟ, ᱵᱤᱱᱛᱤ ᱠᱚ ᱠᱟᱹᱡ ᱦᱩᱭ ᱤᱫᱤᱜ ᱠᱟᱱ, ᱦᱩᱭᱩᱜ ᱠᱟᱱ ᱛᱟᱦᱮᱸᱫ᱾ ᱟᱹᱭᱩᱵ ᱴᱟ ᱩᱱᱟᱹᱜ ᱡᱷᱟᱹᱞ ᱠᱷᱚᱡᱟᱜ ᱫᱚ ᱦᱤᱡᱩᱜ ᱦᱤᱡᱩᱜ ᱛᱮᱜᱮ ᱞᱮ ᱞᱮᱴ ᱮᱱᱟ᱾ ᱟᱪᱪᱷᱟ, ᱱᱚᱣᱟ ᱫᱚ ᱮᱴᱟᱜ ᱠᱚᱨᱮ ᱠᱟᱹᱢᱤ ᱵᱟᱲᱟᱭ ᱦᱩᱭᱩᱜ ᱠᱟᱱ ᱛᱟᱦᱮᱸᱫ ᱞᱟᱦᱟ ᱫᱚ, ᱩᱱᱟᱹᱜ ᱫᱚ ᱛᱚᱠᱷᱚᱱ ᱫᱚ ᱵᱟᱝ ᱵᱚᱸᱜᱟ ᱵᱩᱨᱩ ᱨᱮ ᱦᱟᱸᱜ ᱛᱚᱦᱤᱞ ᱵᱟᱝ ᱛᱟᱦᱮᱸ ᱦᱩᱭ ᱞᱮᱱᱟ ᱦᱟᱸᱜ᱾ ᱱᱤᱛᱚᱜ ᱫᱚ ᱱᱟᱜ ᱯᱩᱨᱟᱹ ᱵᱮᱥ ᱴᱷᱤᱠ ᱤᱭᱟᱹᱭᱮᱱᱟ᱾ ᱟᱫᱚ ᱚᱱᱠᱟ ᱜᱮ ᱟᱨᱚ ᱞᱟᱹᱠᱛᱤ ᱯᱟᱲᱟᱣ ᱞᱮᱱᱠᱷᱟᱱ ᱫᱚᱞᱮ ᱦᱤᱡᱩᱜ ᱜᱮᱭᱟ᱾ ᱦᱮᱸ᱾ ᱟᱫᱚ ᱱᱤᱛᱚᱜ ᱫᱚ ᱡᱮᱛᱮᱭᱟᱜ ᱜᱮ ᱯᱮᱠ ᱪᱟᱵᱟ ᱟᱠᱟᱱᱟ, ᱢᱟᱱᱮ ᱮᱱᱮᱡ ᱥᱮᱨᱮᱧ, ᱡᱟᱛᱨᱟ, ᱚᱨᱠᱮᱥᱴᱟᱨ, ᱡᱚᱛᱚᱣᱟᱜ᱾ ᱫᱤᱱᱟᱹᱢ ᱜᱮ ᱢᱟᱹᱱᱢᱤ ᱥᱟᱺᱜᱤᱧ ᱥᱟᱺᱜᱤᱧ ᱠᱷᱚᱱᱟᱜ ᱠᱚ ᱦᱤᱡᱩᱜ ᱠᱟᱱᱟ᱾ ᱦᱮᱸ᱾ ᱵᱚᱸᱜᱟ ᱵᱩᱨᱩ ᱵᱟᱝ ᱠᱚ ᱟᱲᱟᱜ ᱠᱷᱟᱱ ᱜᱮ ᱫᱚ ᱪᱮᱫ ᱵᱚᱱ ᱪᱤᱠᱟᱹᱭᱟ? ᱦᱮᱸ᱾ ᱱᱚᱰᱮ ᱫᱚ ᱟᱹᱰᱤ ᱩᱛᱟᱹᱨ ᱠᱟᱹᱢᱤᱭᱟᱹ ᱢᱮᱱᱟᱜ ᱠᱚᱜᱮᱭᱟ, ᱟᱨᱚ ᱟᱭᱳ ᱦᱚᱲ ᱠᱚ ᱟᱹᱰᱤ ᱩᱛᱟᱹᱨ ᱢᱮᱱᱟᱜ ᱠᱚᱜᱮᱭᱟ᱾ ᱦᱮᱸ᱾ ᱟᱨ ᱢᱟᱱᱮ ᱵᱟᱨᱥᱤᱧ ᱯᱮ ᱢᱟᱦᱟ ᱞᱟᱦᱟ ᱠᱷᱚᱱᱟᱜ ᱩᱪᱠᱚᱨᱟ ᱢᱮᱱᱟᱜ ᱠᱚᱣᱟ᱾ ᱟᱪᱪᱷᱟ᱾ ᱦᱮᱸ, ᱱᱤᱡᱮ ᱟᱞᱮ ᱠᱚᱦᱚᱸ ᱞᱮ ᱛᱟᱦᱮᱸ ᱠᱟᱱᱟ ᱦᱟᱸᱜ᱾ ᱡᱟᱦᱟᱸ ᱠᱷᱟᱹᱛᱤᱨ ᱚᱱᱠᱟ ᱥᱚᱢᱚᱭ ᱠᱚ ᱮᱢ ᱵᱟᱝ ᱜᱟᱱ ᱞᱮᱱᱟ᱾ ᱩᱱᱠᱩ ᱢᱟ ᱫᱤᱱᱟᱹᱢ ᱜᱮ ᱩᱢ ᱚᱡᱚᱜ ᱦᱩᱭᱩᱜᱼᱟ ᱠᱟᱹᱴᱤᱡ᱾ ᱫᱤᱱᱟᱹᱢ ᱜᱮ, ᱵᱚᱸᱜᱟ ᱵᱩᱨᱩ ᱫᱚ ᱦᱟᱸᱜ ᱫᱤᱱᱟᱹᱢ ᱜᱮ ᱪᱟᱞᱟᱜᱼᱟ᱾ ᱩᱢ ᱯᱷᱟᱨᱪᱟ ᱠᱟᱛᱮ ᱜᱮ ᱫᱤᱱᱟᱹᱢ ᱜᱮ᱾ ᱚᱱᱟ ᱠᱚ ᱜᱮᱡ ᱜᱩᱨᱤᱡ ᱢᱟ ᱫᱤᱱᱟᱹᱢ ᱜᱮ ᱦᱩᱭᱩᱜᱼᱟ᱾ ᱦᱮᱸ᱾ ᱦᱮᱸ, ᱫᱤᱱᱟᱹᱢ ᱜᱮᱡ ᱜᱩᱨᱤᱡ ᱫᱚ ᱫᱤᱱ ᱜᱮ ᱜᱮᱡ ᱜᱩᱨᱤᱡ ᱫᱚ ᱪᱤᱠᱟᱹᱢ ᱤᱭᱟᱹᱭᱟ? ᱵᱤᱱᱟᱹ ᱤᱭᱟᱹ ᱛᱮᱫᱚ ᱜᱮᱡ ᱜᱩᱨᱤᱡ ᱛᱮᱫᱚ ᱛᱷᱚᱲᱤ ᱜᱟᱱᱚᱜᱼᱟ᱾ ᱟᱫᱚ ᱟᱵᱚ, ᱮᱸᱰᱮ ᱛᱮᱫ ᱫᱚ ᱜᱮᱡ ᱜᱩᱨᱤᱡ ᱜᱮ ᱦᱩᱭᱩᱜᱼᱟ ᱵᱚᱸᱜᱟ ᱴᱷᱮᱱ ᱫᱚ᱾ ᱟᱫᱚ ᱟᱵᱚ ᱡᱟᱦᱮᱨ ᱵᱚᱸᱜᱟ ᱥᱟᱱᱛᱟᱲ ᱫᱚ ᱱᱚᱣᱟ ᱥᱟᱹᱨᱤ ᱠᱟᱱᱟ᱾ ᱦᱮᱸ᱾ ᱫᱷᱤᱨᱤ ᱢᱮᱲᱦᱮᱫ ᱛᱤ ᱡᱟᱸᱜᱟ ᱦᱚᱲ ᱠᱟᱱᱟ ᱵᱚᱱ᱾ ᱦᱳᱭ᱾ ᱠᱟᱹᱴᱤᱡ ᱪᱩᱞᱩᱝ ᱚᱱᱠᱟ ᱴᱷᱤᱠ ᱴᱷᱟᱠ ᱵᱚᱱ ᱛᱟᱦᱮᱱᱟ᱾ ᱦᱳᱭ᱾ ᱨᱳᱜᱽ ᱟᱡᱟᱨ ᱫᱚ ᱵᱟᱝ ᱦᱩᱭᱩᱜ ᱛᱟᱵᱚᱱᱟ᱾ ᱚᱱᱠᱟ ᱫᱷᱤᱨᱤ ᱨᱮᱵᱚᱱ ᱵᱚᱸᱜᱟᱜ ᱠᱟᱱᱟ, ᱥᱮ ᱡᱟᱦᱟᱱᱟᱜ ᱥᱟᱯᱟᱵ ᱢᱮᱱᱟᱜᱼᱟ, ᱠᱟᱹᱯᱤ, ᱦᱮᱸ ᱥᱮ, ᱠᱟᱹᱯᱤ ᱨᱮ ᱡᱟᱦᱟᱸ ᱠᱟᱛᱷᱟ ᱢᱮᱲᱦᱮᱫ, ᱚᱱᱠᱟ ᱜᱮ ᱟᱵᱚ ᱦᱚᱸᱵᱚᱱ ᱛᱟᱦᱮᱱᱟ᱾ ᱠᱟᱹᱴᱤᱡ ᱪᱩᱞᱩᱝ ᱚᱱᱟ ᱠᱚ ᱡᱩᱫᱤ ᱵᱚᱱ ᱢᱟᱱᱟᱣ ᱫᱟᱲᱮᱭᱟᱜ ᱠᱷᱟᱱ᱾ ᱦᱳᱭ, ᱟᱵᱚᱨᱮᱱ ᱵᱚᱸᱜᱟ ᱫᱚ ᱵᱮᱴᱟ ᱵᱟᱠᱚ ᱧᱮᱞᱚᱜ ᱫᱚ᱾ ᱦᱮᱸ᱾ ᱦᱳᱭ, ᱦᱚᱭ ᱦᱚᱭᱞᱟᱝ ᱨᱮ ᱢᱮᱱᱟᱜ ᱠᱚᱣᱟ, ᱢᱮᱱᱠᱷᱟᱱ ᱜᱚᱴᱟ ᱴᱷᱟᱹᱣᱠᱟᱹ ᱞᱟᱹᱜᱤᱫ ᱚᱱᱟ ᱠᱚᱫᱚ ᱵᱚᱸᱜᱟ ᱢᱩᱴᱷᱟᱹᱱ ᱫᱚ ᱵᱟᱹᱱᱩᱜᱼᱟ ᱦᱟᱸᱜ᱾ ᱩᱱᱠᱩ ᱫᱚ ᱵᱟᱦᱚᱱ ᱠᱟᱱᱟ ᱠᱚ᱾ ᱦᱳᱭ, ᱦᱮᱸ, ᱦᱮᱸ᱾ ᱦᱟᱯᱮ ᱥᱤᱭᱳ᱾ ᱦᱮᱸ, ᱟᱭᱳ ᱞᱤᱧ ᱞᱟᱹᱭᱮᱫ ᱛᱟᱦᱮᱸᱫ᱾ ᱦᱳᱭ, ᱟᱭᱳ ᱜᱮ ᱵᱟᱢ ᱫᱮᱠᱷᱟᱣ ᱫᱮᱭᱟ᱾ ᱦᱳᱭ, ᱟᱭᱳ ᱢᱮᱱᱟᱭ ᱜᱮᱭᱟ᱾ ᱦᱮᱸ, ᱩᱢᱩᱜ ᱠᱟᱱ ᱛᱟᱦᱮᱸ ᱞᱟᱹᱭ ᱠᱟᱫ ᱞᱤᱧ ᱞᱚᱜᱚᱱ ᱥᱟᱹᱛᱚᱜ ᱞᱟᱹᱜᱤᱫ᱾ ᱟᱨ ᱢᱤᱫᱴᱟᱝ ᱪᱮᱱᱮᱞ ᱞᱤᱧ ᱦᱮᱡ ᱞᱮᱱᱟ, ᱢᱤᱫᱴᱮᱡ ᱤᱱᱴᱟᱨᱵᱷᱤᱭᱩ ᱦᱟᱛᱟᱣ ᱞᱟᱹᱭᱮᱫ ᱛᱟᱦᱮᱸᱫ᱾ ᱠᱟᱹᱡ ᱱᱟᱥᱮᱱᱟᱜ ᱡᱩᱫᱤ ᱵᱮᱱ ᱚᱞᱚᱜ ᱠᱷᱟᱱ᱾ ᱦᱳᱭ, ᱴᱷᱤᱠ ᱟᱪᱷᱮ᱾ ᱱᱟᱥᱮᱱᱟᱜ ᱮᱢᱱᱤ ᱥᱤᱢᱯᱮᱞ ᱠᱟᱛᱷᱟ ᱜᱮ᱾ ᱦᱳᱭ, ᱴᱷᱤᱠ᱾ ᱥᱟᱶᱛᱟ ᱵᱮᱱ ᱦᱮᱡ ᱟᱠᱟᱱᱟ᱾ ᱦᱮᱸ, ᱦᱚᱞᱟ ᱨᱮᱜᱮ᱾ ᱟᱫᱚ ᱡᱟᱭᱦᱳᱠ, ᱥᱟᱹᱜᱟᱹᱭ ᱢᱤᱫᱴᱮᱱ ᱦᱩᱭ ᱟᱠᱟᱱ ᱜᱮᱭᱟ᱾ ᱥᱟᱶᱛᱟ ᱨᱮᱱᱟᱜ ᱡᱟᱦᱟᱸ ᱛᱤᱱᱟᱹᱜ ᱠᱟᱹᱢᱤ ᱠᱟᱹᱥᱱᱤ ᱠᱚ, ᱟᱫᱚ ᱥᱟᱶᱛᱟ ᱮᱵᱷᱮᱱ ᱡᱟᱦᱟᱸ ᱤᱭᱩᱴᱤᱭᱩᱵᱽ ᱪᱮᱱᱮᱞ ᱟᱹᱞᱤᱧᱟᱜ ᱢᱮᱱᱟᱜᱼᱟ, ᱱᱚᱣᱟ ᱛᱮ ᱦᱟᱸᱜ ᱢᱚᱴᱟᱢᱩᱴᱤ ᱵᱮᱝᱜᱚᱞ, ᱩᱲᱤᱥᱥᱟ, ᱟᱥᱟᱢ, ᱡᱷᱟᱲᱠᱷᱚᱸᱰ ᱞᱤᱧ ᱫᱟᱬᱟᱱ ᱠᱟᱱ ᱜᱮᱭᱟ᱾ ᱟᱨ ᱚᱱᱠᱟᱱ ᱠᱚ